ᱴᱟᱠᱟ ᱯᱟᱭᱥᱟ ᱦᱚᱲᱟᱜ ᱡᱟᱭᱜᱟᱭ ᱵᱚᱫᱚᱞ ᱫᱟᱲᱮᱭᱟᱜᱼᱟ, ᱢᱮᱱᱠᱷᱟᱱ ᱥᱚᱵᱷᱟᱵᱽ ᱫᱚ ᱛᱤᱥ ᱦᱚᱸ ᱵᱟᱭ ᱵᱚᱫᱚᱞ ᱫᱟᱲᱮᱭᱟᱜᱼᱟ᱾ ᱠᱤᱥᱟᱹᱬ ᱚᱲᱟᱜ ᱨᱮᱱ ᱠᱤᱥᱟᱹᱬ ᱠᱩᱲᱤ ᱡᱚᱠᱷᱚᱱ ᱥᱠᱩᱴᱤ ᱛᱮ ᱫᱟᱬᱟ ᱵᱟᱲᱟ ᱠᱟᱛᱮ ᱥᱚᱢᱚᱭ ᱱᱚᱥᱴᱚᱭᱟ, ᱢᱤᱫᱴᱟᱝ ᱨᱮᱸᱜᱮᱡ ᱚᱲᱟᱜ ᱨᱮᱱ ᱠᱚᱲᱟ ᱫᱚ ᱚᱱᱠᱟ ᱛᱤᱥ ᱦᱚᱸ ᱵᱟᱭ ᱫᱟᱲᱮᱭᱟᱜᱼᱟ᱾ ᱪᱮᱫᱟᱜ ᱥᱮ ᱟᱭᱟᱜ ᱠᱟᱹᱢᱤ ᱯᱟᱭᱥᱟ ᱛᱮᱜᱮ ᱥᱚᱝᱥᱟᱨ ᱪᱟᱞᱟᱣ ᱦᱩᱭᱩᱜ ᱛᱟᱭᱟ᱾ ᱚᱠᱚᱭ ᱟᱢᱟᱜ ᱤᱪᱪᱷᱟ ᱧᱮᱞᱛᱮ ᱨᱚᱲ ᱢᱮ, ᱚᱠᱚᱭ ᱟᱢᱟᱜ ᱪᱮᱥᱴᱟ ᱧᱮᱞᱛᱮ ᱞᱟᱸᱫᱟᱣᱟᱢ, ᱩᱱᱤ ᱥᱟᱶ ᱛᱟᱦᱮᱱ ᱫᱚ ᱵᱟᱹᱜᱤᱭ ᱢᱮ᱾ ᱪᱮᱫᱟᱜ ᱥᱮ ᱟᱭᱟᱜ ᱜᱮ ᱢᱟ ᱪᱮᱫ ᱤᱪᱪᱷᱟ ᱦᱚᱸ ᱵᱟᱹᱱᱩᱜ ᱛᱟᱭᱟ, ᱟᱭᱟᱜ ᱜᱮ ᱢᱟ ᱠᱳᱱᱳ ᱪᱮᱥᱴᱟ ᱵᱟᱹᱱᱩᱜ ᱛᱟᱭᱟ᱾ ᱪᱮᱫᱟᱜ ᱦᱚᱲ ᱢᱚᱡᱽ ᱠᱚ ᱞᱟᱹᱜᱤᱫ ᱤᱪᱪᱷᱟ ᱛᱟᱦᱮᱱ ᱛᱟᱭᱟ? ᱪᱮᱫᱟᱜ ᱦᱚᱲ ᱠᱚ ᱥᱟᱶ ᱢᱚᱡᱽ ᱵᱮᱵᱚᱦᱟᱨ ᱨᱮᱱᱟᱜ ᱪᱮᱥᱴᱟ ᱛᱟᱦᱮᱱ ᱛᱟᱭᱟ? ᱡᱮᱦᱮᱛᱩ ᱟᱭᱟᱜ ᱢᱟ ᱪᱮᱫ ᱛᱮᱦᱚᱸ ᱚᱵᱷᱟᱵᱽ ᱵᱟᱹᱱᱩᱜ ᱛᱟᱭᱟ᱾ ᱱᱮᱛᱟᱨᱟᱜ ᱡᱩᱜᱽ ᱨᱮ ᱡᱟᱦᱟᱸᱭ ᱟᱢ ᱴᱷᱮᱱ ᱫᱚᱨᱠᱟᱨ ᱛᱟᱦᱮᱸ ᱞᱮᱱ ᱛᱟᱭ ᱠᱷᱟᱱᱮ ᱢᱮᱛᱟᱢᱟ, "I miss you." ᱟᱨ ᱫᱚᱨᱠᱟᱨ ᱪᱟᱵᱟ ᱞᱮᱱ ᱛᱟᱭ ᱠᱷᱟᱱᱮ ᱢᱮᱛᱟᱢᱟ, "I hate you." ᱱᱤᱭᱟᱹ ᱜᱮ ᱱᱮᱛᱟᱨ ᱦᱚᱲᱟᱜ ᱥᱚᱵᱷᱟᱵᱽ᱾ ᱢᱚᱱᱮ ᱫᱚᱦᱚᱭ ᱢᱮ, ᱛᱤᱦᱤᱧ ᱚᱠᱚᱭ ᱨᱟᱜ ᱚᱪᱚ ᱠᱟᱛᱮ ᱟᱢᱮᱢ ᱞᱟᱸᱫᱟᱭᱮᱫᱟ, ᱢᱤᱫ ᱫᱤᱱ ᱩᱱᱤᱭ ᱞᱟᱸᱫᱟᱭᱟ ᱟᱨ ᱟᱢᱮᱢ ᱨᱟᱜᱟ᱾ ᱟᱵᱚᱣᱟᱜ ᱡᱤᱭᱚᱱ ᱫᱚ ᱜᱟᱰᱟ ᱞᱮᱠᱟ, ᱚᱠᱟᱨᱮ ᱮᱦᱚᱵ ᱟᱨ ᱚᱠᱟᱨᱮ ᱢᱩᱪᱟᱹᱫ ᱵᱟᱵᱚᱱ ᱵᱟᱰᱟᱭᱟ᱾ ᱛᱚ ᱵᱚᱭᱦᱟ ᱠᱚ, ᱵᱷᱤᱰᱤᱭᱳ ᱢᱚᱡᱽ ᱵᱚᱱ ᱵᱩᱡᱷᱟᱹᱣ ᱞᱮᱠᱷᱟᱡ ᱢᱤᱫᱴᱟᱝ ᱵᱚᱱ ᱞᱟᱭᱤᱠ ᱢᱟ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾